ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱚᱡᱮᱱᱫᱨᱚ ᱪᱚᱯᱤᱭᱟᱨ᱾ ᱱᱚᱣᱟ ᱡᱟᱦᱟᱸ ᱮᱱᱮᱡ ᱥᱮᱨᱮᱧ ᱱᱟᱦᱟᱜ ᱛᱮᱦᱮᱧ ᱪᱟᱹᱞᱩ ᱟᱠᱟᱱᱟ, ᱛᱚ ᱱᱚᱣᱟ ᱠᱚ ᱟᱯᱮ ᱠᱚ ᱠᱩᱥᱤ ᱦᱚᱪᱚ ᱞᱟᱹᱜᱤᱫ ᱛᱮ ᱱᱚᱣᱟ ᱟᱞᱵᱚᱢ ᱞᱮ ᱵᱮᱱᱟᱣᱮᱫᱼᱟ᱾ ᱱᱚᱣᱟ ᱟᱞᱵᱚᱢ ᱧᱩᱛᱩᱢ ᱫᱚ ᱦᱩᱭᱩᱜ ᱠᱟᱱᱟ ᱟᱭᱴᱚᱢ ᱜᱟᱨᱞ᱾ ᱟᱨ ᱱᱚᱣᱟ ᱨᱮ ᱞᱤᱨᱤᱠᱥ ᱦᱚᱸ ᱟᱹᱞᱤᱧ ᱜᱮ, ᱥᱤᱝᱜᱟᱨ ᱦᱚᱸ ᱟᱹᱞᱤᱧ ᱜᱮ᱾ ᱟᱥᱟᱭᱟᱞᱤᱧ ᱟᱯᱮ ᱠᱚ ᱠᱩᱥᱤ ᱦᱚᱪᱚ ᱞᱟᱹᱜᱤᱫ ᱛᱮ ᱱᱚᱣᱟ ᱟᱞᱵᱚᱢ ᱟᱹᱰᱤ ᱠᱚᱥᱴᱚ, ᱟᱹᱰᱤ ᱯᱚᱨᱤᱥᱨᱚᱢ ᱠᱟᱛᱮ ᱜᱮᱞᱮ ᱵᱮᱱᱟᱣᱮᱫᱼᱟ᱾ ᱛᱚ ᱟᱯᱮ ᱠᱚ ᱨᱟᱹᱥᱠᱟᱹ ᱯᱮ ᱵᱩᱡᱷᱟᱹᱣ ᱞᱮᱠᱷᱟᱱ, ᱠᱩᱥᱤ ᱯᱮ ᱵᱩᱡᱷᱟᱹᱣ ᱞᱮᱠᱷᱟᱱ ᱟᱞᱮᱭᱟᱜ ᱪᱮᱱᱮᱞ ᱨᱮ ᱥᱟᱵᱥᱠᱨᱟᱭᱤᱵ ᱱᱤᱦᱟᱹᱛ ᱯᱮ ᱮᱢ ᱯᱮ᱾ ᱟᱹᱞᱤᱧᱟᱜ ᱪᱮᱱᱮᱞ ᱫᱚ ᱦᱩᱭᱩᱜ ᱠᱟᱱᱟ ᱥᱩᱯᱟᱨ ᱥᱟᱱᱛᱟᱲᱤ ᱪᱚᱯᱤᱭᱟᱨ ᱞᱤᱨᱤᱠᱥ ᱣᱟᱨᱞᱰ ᱪᱮᱱᱮᱞ᱾ ᱛᱚ ᱱᱚᱣᱟ ᱥᱟᱞᱟᱜ ᱟᱯᱮ ᱥᱟᱹᱜᱟᱹᱭ ᱛᱟᱦᱮᱱ ᱠᱷᱟᱱ, ᱟᱯᱮ ᱥᱟᱞᱟᱜ ᱵᱮᱥ ᱥᱟᱹᱜᱟᱹᱭ ᱟᱹᱞᱤᱧ ᱫᱚᱦᱚ ᱞᱟᱹᱜᱤᱫ ᱞᱤᱧ ᱟᱥᱟᱭᱟᱞᱤᱧ, ᱟᱯᱮ ᱠᱚ ᱠᱩᱥᱤ ᱦᱚᱪᱚ ᱞᱟᱹᱜᱤᱫ ᱛᱮ ᱟᱹᱞᱤᱧ ᱡᱟᱦᱟᱸ ᱱᱟᱣᱟ ᱱᱟᱣᱟᱱᱟᱜ ᱟᱞᱮ ᱞᱮ ᱠᱚᱨᱟᱣᱟᱞᱮ, ᱥᱟᱱᱟᱢ ᱛᱮ ᱟᱯᱮ ᱯᱮ ᱧᱟᱢ ᱫᱟᱲᱮᱭᱟᱜᱼᱟ᱾ ᱛᱚᱵᱮ ᱫᱮᱞᱟ, ᱚᱠᱟ ᱞᱮᱠᱟ ᱥᱩᱴᱤᱝ ᱪᱟᱹᱞᱩ ᱟᱠᱟᱱᱟ, ᱚᱱᱟ ᱠᱟᱹᱴᱤᱡ ᱵᱚᱱ ᱧᱮᱞᱟ᱾ ଏଇପଟକୁ ଆସ, ପାଖକୁ ଆସ। ହଁ, ପଳେଇ ଆସ, ପଳେଇ ଆସ। ᱪᱚᱞᱚ ᱛᱚᱵᱮ ᱱᱤᱛᱚᱜ ᱵᱚᱱ ᱧᱮᱞᱟ ᱚᱠᱟ ᱞᱮᱠᱟ ᱥᱩᱴᱤᱝ ᱪᱟᱹᱞᱩ ᱟᱠᱟᱱᱟ᱾ ᱟᱭᱴᱚᱢ ᱜᱟᱨᱞ ᱥᱮᱨᱮᱧ ᱱᱟᱦᱟᱜ ᱡᱟᱦᱟᱸ, ᱚᱱᱟ ᱯᱮ ᱧᱮᱞ ᱫᱟᱲᱮᱭᱟᱜᱼᱟ ᱪᱮᱫ ᱞᱮᱠᱟ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱱᱚᱣᱟ ᱡᱟᱦᱟᱸ ᱯᱷᱟᱥᱴ ᱴᱟᱭᱤᱢ ᱱᱚᱣᱟ ᱟᱞᱵᱚᱢ ᱵᱮᱱᱟᱜ ᱠᱟᱱᱟ, LB production, ᱞᱩᱜᱩᱵᱩᱨᱩ᱾ ᱪᱮᱥᱴᱟᱭᱟᱞᱮ ᱵᱮᱥ ᱞᱮ ᱠᱚᱨᱟᱣᱟ, ᱵᱮᱥ ᱞᱮ ᱠᱚᱨᱟᱣᱟ ᱢᱮᱱᱛᱮ ᱟᱹᱰᱤ ᱡᱳᱨ ᱟᱥᱟ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣᱮᱫᱼᱟ ᱟᱯᱮ ᱫᱚ, ᱠᱤᱱᱛᱩ ᱟᱞᱮᱭᱟᱜ ᱟᱥᱟ ᱢᱟ ᱱᱚᱣᱟ ᱵᱮᱥ ᱞᱮ ᱠᱚᱨᱟᱣᱟ ᱢᱮᱱᱛᱮ ᱠᱷᱩᱵ ᱡᱳᱨ ᱟᱥᱟ᱾ 5 4ଟା ସେଇ ଷ୍ଟେପ୍‌ଟା ଗୋଟେ ପାଦ ଝିଅ ଟାଣି ହେବ। ᱟᱹᱰᱤ ᱠᱚᱥᱴᱚ ᱪᱟᱹᱞᱩ ᱟᱠᱟᱱ ᱜᱮᱭᱟ ᱱᱟᱦᱟᱜ ᱱᱚᱣᱟ ᱥᱩᱴᱤᱝ᱾ ᱠᱮᱢᱨᱟᱢᱮᱱ ᱦᱚᱸ ᱪᱟᱹᱞᱩ ᱟᱠᱟᱫ ᱜᱮᱭᱟ᱾ ᱪᱟᱹᱞᱩ ᱟᱠᱟᱫ ᱜᱮᱭᱟ ᱠᱤᱱ᱾ ᱩᱫᱩᱜ ᱠᱚ᱾ ᱱᱚᱜᱼᱚᱭ᱾ ᱟᱢ ᱠᱩᱲᱤ, ᱟᱢ ᱱᱚᱛᱮᱜ ᱠᱟᱱᱟᱢ, ᱟᱨ ᱱᱩᱠᱤᱱ ᱱᱟᱦᱟᱜ ᱡᱟᱦᱟᱸᱭ ᱱᱚᱛᱮᱜ ᱠᱟᱱᱟᱢ ᱥᱮ ᱠᱟᱴᱟ ᱱᱚᱛᱮᱜ ᱮᱱᱮᱡ ᱠᱟᱱᱟ ᱠᱤᱱ, ᱩᱱᱠᱤᱱ ᱵᱤᱴᱤ ᱛᱟᱹᱠᱤᱱ ᱱᱟᱦᱟᱜ, ᱩᱱᱠᱤᱱ ᱟᱹᱰᱤ ᱡᱷᱟᱹᱞ ᱠᱷᱚᱱ ᱠᱤᱱ ᱦᱮᱡ ᱟᱠᱟᱱᱟ, ᱠᱚᱴᱚᱠ ᱠᱷᱚᱱ᱾ ᱟᱨ ᱩᱱᱤ ᱵᱤᱠᱨᱚᱢ ᱵᱟᱹᱵᱩ, ᱩᱱᱤ ᱫᱚ ᱟᱵᱚ ᱵᱷᱚᱸᱡᱽ ᱨᱤᱱᱤᱡ᱾ ᱫᱮᱞᱟ ᱧᱮᱞ ᱠᱚᱣᱟ ᱵᱚᱱ ᱪᱮᱫ ᱞᱮᱠᱟ ᱮᱱᱮᱡ ᱥᱮᱨᱮᱧ ᱱᱚᱣᱟ ᱪᱮᱫ ᱞᱟᱹᱭ ᱢᱮ᱾ ᱱᱩᱠᱤᱱ ᱡᱟᱦᱟᱱᱟᱜ ᱠᱮᱢᱮᱨᱟ ᱠᱤᱱ ᱪᱟᱹᱞᱩ ᱟᱠᱟᱫᱼᱟ᱾ ᱱᱩᱠᱤᱱ ᱫᱚ ᱴᱤᱵᱷᱤ ᱪᱮᱱᱮᱞ LB media ᱨᱮᱱ ᱠᱟᱱᱟ ᱠᱤᱱ ᱦᱟᱸᱜ᱾ ᱛᱚ ᱱᱩᱠᱤᱱ ᱤᱫᱤ ᱠᱟᱛᱮ ᱟᱨᱦᱚᱸ ᱵᱮᱥ ᱵᱮᱱᱟᱜᱼᱟ ᱢᱮᱱᱛᱮ ᱟᱹᱰᱤ ᱡᱳᱨ ᱟᱥᱟ᱾ ᱚᱠᱟ ᱠᱚᱞᱮᱡᱽ ᱮᱢ ᱥᱮᱱᱚᱜᱼᱟ? 5, 6, 7, start. ᱪᱚᱞᱚ, ᱪᱚᱞᱚ, ᱪᱚᱞᱚ᱾ ଠିଆ ହୁଅ ସେଠି, ଅନା ତାକୁ। ଆଗ ଆଡ଼େ ଅନା, ସାମ୍ନା ଆଡ଼େ। ସାମ୍ନା ଆଡ଼େ ଅନେଇଲ କାଇଁ? ସେପଟେ, ସେପଟେ ଅନେଇଥିଲ। ସାଙ୍ଗେ। ୟୁଟ୍ୟୁବ୍ ଲାଇଭ୍, ହ୍ୱାଟ୍ସଆପ୍ ଲାଇଭ୍ କରୁଛନ୍ତି, ଫେସବୁକ୍। ଏଟା ଯଦି ହେଲା ତ ଠିକ୍ ଅଛି, ନହେଲେ ଡ୍ରାମା। 2, 3, 4, 5, 6, 7, 8. 1, 2, 3, 4, 5, 6, 7, 8. ଏ ତ ବନଉନି ସମୟ। ଏଟା ଯଦି ହେଲା ତ ଠିକ୍ ଅଛି, ନହେଲେ ଡ୍ରାମା। 2, 3, 4, 5, 6, 7, 8. 1, 2, 3, 4, 5, 6, 7, 8. 7, 8. 1, 2, 3, 4, 5, 6, 7, 8. 1, 2, 3. ଷ୍ଟାର୍ଟ। ᱪᱚᱞᱚ᱾ ᱜᱚᱛᱤᱵᱤᱫᱷᱤ ᱴᱷᱤᱠ ᱜᱮ ᱛᱟᱦᱮᱱ ᱢᱟ, ᱮᱠᱫᱚᱢ ᱥᱯᱤᱰ ᱜᱮ, ᱟᱞᱚᱵᱤᱱ ᱠᱚᱢᱡᱩᱨᱤᱜᱼᱟ᱾ ᱥᱯᱤᱰ ᱧᱚᱜ᱾ ᱪᱚᱞᱚ, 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 ᱪᱚᱞᱚ᱾ ᱱᱤᱛᱚᱜ ᱱᱟᱜ᱾ 1, 2, 3, 4. ᱪᱚᱞᱚ᱾ ᱴᱷᱤᱠ ᱟᱪᱷᱮ᱾ ଡାନ୍ସ ᱠᱟᱛᱮᱱ ᱯᱩᱨᱟᱹ᱾ ᱯᱩᱨᱟᱹ ଡାନ୍ସ। ଯାଅ, ଯାଅ, ଫର୍ମ ରେ। ᱯᱩᱨᱟᱹ᱾ ᱵᱟᱥ᱾ ᱴᱷᱤᱠ᱾ ᱯᱩᱨᱟᱹ, ᱯᱩᱨᱟᱹ ᱞᱟᱜᱟ ᱢᱩᱪᱟᱹᱫ᱾ ᱟᱨ ᱢᱤᱫ ᱫᱷᱟᱣ᱾ ᱟᱹᱵᱤᱱ ᱱᱚᱣᱟ ᱡᱟᱦᱟᱸ ᱮᱠᱴᱤᱝ ᱮᱫᱼᱟ ᱵᱤᱱ ᱛᱮᱦᱮᱧ, ᱱᱚᱣᱟ ᱫᱚ ᱟᱹᱵᱤᱱ ᱯᱷᱟᱥᱴ ᱥᱮ ᱟᱨᱦᱚᱸ ᱱᱚᱝᱠᱟ ᱜᱮ ᱚᱠᱟ ᱠᱚᱨᱮ ᱢᱟᱲᱟᱝ ᱵᱤᱱ ᱠᱚᱨᱟᱣ ᱵᱟᱲᱟ ᱞᱮᱫ ᱛᱟᱦᱮᱸᱫ? ᱵᱟᱝᱟ, ᱱᱚᱣᱟ ᱫᱚ ᱯᱷᱟᱥᱴ᱾ ᱡᱳᱨ ᱧᱚᱜ ᱠᱟᱹᱴᱤᱡ ᱢᱮᱱ ᱵᱤᱱ᱾ ᱵᱟᱝᱟ, ᱱᱚᱣᱟ ᱫᱚ ᱯᱷᱟᱥᱴ᱾ ᱯᱷᱟᱥᱴ ᱠᱟᱱᱟ᱾ ᱟᱪᱪᱷᱟ, ᱱᱚᱣᱟ ᱯᱷᱟᱥᱴ ᱠᱟᱹᱢᱤ ᱨᱮ ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱢᱟᱱᱮ ᱵᱮᱥ ᱵᱤᱱ ᱵᱩᱡᱷᱟᱹᱣᱮᱫᱼᱟ ᱥᱮ ᱱᱚᱝᱠᱟ ᱵᱷᱚᱵᱤᱥᱥᱚᱛ ᱨᱮ ᱟᱨ ᱠᱟᱹᱴᱤᱡ ᱵᱮᱥ ᱵᱤᱱ ᱠᱚᱨᱟᱣᱟ ᱢᱮᱱᱛᱮ, ᱱᱚᱣᱟ ᱵᱮᱥ ᱦᱩᱭᱩᱜᱼᱟ ᱢᱮᱱᱛᱮ ᱱᱚᱝᱠᱟ ᱚᱰᱤᱭᱮᱱᱥ ᱠᱚᱴᱷᱮᱱ ᱪᱮᱫ ᱞᱮᱠᱟ ᱟᱹᱵᱤᱱ ᱠᱟᱹᱴᱤᱡ ᱞᱟᱹᱭ ᱧᱚᱜ ᱵᱤᱱ ᱥᱮ? ᱦᱚᱸ, ᱵᱮᱥ ᱢᱟ ᱵᱮᱥ ᱜᱮ ᱵᱩᱡᱷᱟᱹᱜ ᱠᱟᱱᱟ᱾ ᱟᱫᱚ ᱥᱮᱨᱮᱧ ᱞᱟᱥᱴ ᱞᱮᱠᱷᱟᱱ ᱜᱮ ᱵᱩᱡᱷᱟᱹᱣ ᱫᱟᱲᱮᱭᱟᱜᱼᱟ ᱡᱮ ᱱᱚᱣᱟ ᱥᱮᱨᱮᱧ ᱪᱮᱫ ᱞᱮᱠᱟ ᱵᱩᱡᱷᱟᱹᱜ ᱠᱟᱱᱟ᱾ ᱛᱚ ᱟᱥᱟᱭᱟᱵᱚᱱ ᱱᱚᱣᱟ ᱟᱹᱰᱤ ᱵᱷᱟᱹᱜᱤ ᱦᱩᱭᱩᱜᱼᱟ ᱢᱮᱱᱛᱮ᱾ ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱵᱤᱴᱤ, ᱯᱷᱟᱥᱴ ᱴᱟᱭᱤᱢ ᱱᱚᱣᱟ ᱠᱟᱹᱢᱤ ᱨᱮᱵᱤᱱ ᱟᱬᱜᱚ ᱟᱠᱟᱱᱟ, ᱡᱟᱦᱳ, ᱵᱷᱚᱵᱤᱥᱥᱚᱛ ᱨᱮ ᱟᱹᱵᱤᱱ ᱪᱮᱫ ᱵᱤᱱ ᱟᱥᱟ ᱟᱠᱟᱫᱼᱟ? ᱢᱟᱱᱮ ᱱᱚᱝᱠᱟ ᱜᱮ ᱟᱨᱦᱚᱸ, ᱢᱟᱱᱮ ᱟᱨᱦᱚᱸ ᱰᱷᱮᱨ ᱵᱤᱱ ᱠᱚᱨᱟᱣᱟ ᱢᱮᱱᱛᱮ ᱟᱥᱟ, ᱥᱮ ᱱᱤᱭᱟᱹ ᱜᱮ ᱟᱹᱵᱤᱱᱟᱜ ᱢᱤᱫᱴᱟᱝ ᱡᱤᱵᱚᱱᱤ ᱨᱮ ᱢᱤᱫᱴᱟᱝ ᱤᱱᱟᱹ ᱥᱩᱢᱩᱝ? ᱟᱨᱦᱚᱸ ᱟᱥᱟ ᱟᱠᱟᱫ ᱟᱹᱧ ᱰᱷᱮᱨ ᱜᱮ᱾ ᱟᱪᱪᱷᱟ, ᱵᱚᱦᱩᱛ ᱟᱹᱰᱤ ᱟᱹᱰᱤ ᱟᱹᱞᱤᱧ ᱯᱟᱦᱴᱟ ᱠᱷᱚᱱ ᱥᱟᱨᱦᱟᱣ᱾ ᱡᱟᱦᱳ, ᱱᱩᱠᱤᱱ ᱠᱤᱱ ᱟᱥᱟ ᱟᱠᱟᱫ ᱜᱮᱭᱟ ᱵᱷᱚᱵᱤᱥᱥᱚᱛ ᱨᱮ ᱟᱨᱦᱚᱸ ᱢᱟᱱᱮ ᱵᱮᱥ ᱠᱤᱱ ᱠᱚᱨᱟᱣᱟ ᱢᱮᱱᱛᱮ, ᱠᱷᱩᱵ ᱡᱳᱨ ᱟᱥᱟ ᱛᱟᱹᱠᱤᱱ᱾ ᱦᱳᱭ᱾ ᱟᱨ ᱱᱩᱠᱤᱱ ᱞᱤᱰᱤᱝ ᱨᱮ ᱡᱟᱦᱟᱸᱭ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱱᱟᱥᱮᱱᱟᱜ ᱞᱤᱧ ᱠᱩᱞᱤ ᱧᱚᱜ ᱠᱤᱱᱟ᱾ ᱵᱟᱹᱵᱩ, ᱢᱟᱥᱮ ᱞᱟᱹᱭ ᱵᱤᱱ, ᱟᱹᱵᱤᱱ ᱢᱟᱲᱟᱝ ᱵᱤᱱ ᱠᱚᱨᱟᱣ ᱵᱟᱲᱟ ᱟᱠᱟᱫᱼᱟ ᱱᱚᱝᱠᱟ ᱥᱮ ᱱᱚᱣᱟ ᱥᱮᱨᱮᱧ ᱨᱮᱜᱮ ᱯᱷᱟᱥᱴ ᱱᱚᱝᱠᱟ? ᱟᱫᱚ ᱥᱩᱴᱤᱝ ᱢᱟ ᱱᱟᱜ ᱦᱚᱞᱟ ᱛᱟᱦᱮᱸ ᱠᱟᱱᱟ᱾ ᱟᱪᱪᱷᱟ, ᱦᱚᱞᱟ ᱢᱤᱫᱴᱮᱡ ᱞᱮ ᱠᱚᱢᱯᱞᱤᱴ ᱟᱠᱟᱫᱼᱟ᱾ ᱟᱪᱪᱷᱟ, ᱪᱮᱫ ᱥᱮᱨᱮᱧ ᱦᱚᱞᱟ ᱯᱮ ᱥᱩᱴᱤᱝ ᱮᱫ ᱛᱟᱦᱮᱸᱫ? ᱦᱚᱞᱟ ᱫᱚ ᱱᱟᱦᱟᱜ ᱟᱭᱴᱮᱢ ᱜᱟᱨᱞ, ᱟᱪᱪᱷᱟ, ᱡᱟᱦᱟᱸ ᱠᱤ ᱜᱚᱡᱮᱱᱫᱨᱚ ᱫᱟ ᱛᱟᱹᱠᱤᱱ ᱠᱤᱱ ᱥᱮᱨᱮᱧ ᱟᱠᱟᱫᱼᱟ᱾ ᱟᱪᱪᱷᱟ᱾ ᱟᱫᱚ ᱛᱮᱦᱮᱧ ᱫᱚ ᱱᱟᱦᱟᱜ ᱟᱨ ᱢᱤᱫᱴᱮᱡ ᱥᱮᱠᱮᱱᱰ ᱥᱚᱝ ᱱᱟᱦᱟᱜ ᱪᱟᱹᱞᱩ ᱟᱠᱟᱱᱟ, ᱡᱟᱦᱟᱸ ᱠᱤ ᱨᱚᱵᱤᱱᱫᱨᱚ ᱫᱟ ᱛᱟᱹᱠᱤᱱᱟᱜ᱾ ᱟᱪᱪᱷᱟ, ᱟᱪᱪᱷᱟ᱾ ᱟᱫᱚ ᱞᱟᱹᱭ ᱞᱮᱠᱷᱟᱱ ᱢᱟ ᱞᱩᱜᱩᱵᱩᱨᱩ ᱯᱨᱚᱰᱟᱠᱥᱚᱱ ᱢᱟ ᱤᱧᱟᱹᱜ ᱜᱷᱚᱨᱮ ᱯᱨᱚᱰᱟᱠᱥᱚᱱ ᱠᱟᱱᱟ᱾ ᱟᱪᱪᱷᱟ᱾ ᱡᱮᱛᱮ ᱵᱮᱲᱟ ᱱᱤᱡᱚᱨ ᱦᱚᱲ ᱞᱮᱠᱟ᱾ ᱟᱹᱰᱤ ᱥᱟᱨᱦᱟᱣ᱾ ᱟᱫᱚ ᱚᱱᱟ ᱤᱭᱠᱟᱹᱛᱮ ᱠᱟᱹᱢᱤ ᱦᱚᱸ ᱨᱟᱹᱥᱠᱟᱹ ᱜᱤᱧ ᱵᱩᱡᱷᱟᱹᱣᱮᱫᱼᱟ ᱟᱨ ᱤᱱᱴᱟᱨᱮᱥᱴᱤᱝ ᱦᱤᱡᱩᱜ ᱠᱟᱱᱟ᱾ ᱟᱪᱪᱷᱟ, ᱟᱨ ᱟᱹᱵᱤᱱ ᱵᱷᱚᱵᱤᱥᱥᱚᱛ ᱪᱮᱫ ᱵᱤᱱ ᱟᱥᱟ ᱟᱠᱟᱫᱼᱟ? ᱢᱟᱱᱮ ᱵᱷᱚᱵᱤᱥᱥᱚᱛ ᱨᱮ ᱟᱨᱦᱚᱸ ᱱᱚᱝᱠᱟ ᱜᱮᱵᱚᱱ ᱠᱟᱹᱢᱤᱭᱟ, ᱟᱹᱵᱤᱱ ᱢᱟᱲᱟᱝ ᱥᱮᱫ ᱵᱚᱱ ᱢᱟᱲᱟᱝᱟ, ᱚᱱᱟ ᱥᱮ ᱟᱨ ᱪᱮᱫ? ᱦᱚᱸ, ᱱᱚᱣᱟ ᱫᱚ ᱟᱥᱟ ᱢᱮᱱᱟᱜ ᱛᱤᱧᱟᱹ ᱡᱮ ᱤᱧ ᱟᱹᱰᱤ ᱫᱤᱱ ᱠᱷᱚᱱᱟᱜ ᱞᱩᱜᱩᱵᱩᱨᱩ ᱛᱤᱥ ᱠᱷᱚᱱᱟᱜ ᱥᱴᱟᱨᱴ ᱠᱮᱜᱼᱟ, ᱤᱧ ᱢᱤᱫᱴᱮᱡ ᱰᱨᱤᱢ ᱤᱧ ᱫᱚᱦᱚ ᱞᱮᱫ ᱛᱟᱦᱮᱸᱫ᱾ ᱰᱨᱤᱢ ᱤᱧ ᱫᱚᱦᱚ ᱞᱮᱫ ᱛᱟᱦᱮᱸᱫ ᱡᱟᱦᱟᱸᱭ ᱠᱚ ᱠᱤ ᱞᱩᱜᱩᱵᱩᱨᱩ ᱰᱮᱱᱥ, ᱞᱩᱜᱩᱵᱩᱨᱩ ᱯᱨᱚᱰᱟᱠᱥᱚᱱ ᱠᱟᱹᱴᱤᱡ ᱟᱵᱚ ᱟᱡ ᱦᱚᱸ ᱠᱟᱹᱴᱤᱡ ᱪᱚᱴ ᱨᱮ ᱠᱟᱹᱴᱤᱡ ᱡᱟᱭᱜᱟᱭ ᱧᱟᱢ ᱢᱟ, ᱚᱱᱟ ᱟᱥᱟ ᱠᱟᱛᱮ ᱠᱩᱨᱩᱢᱩᱴᱩ ᱪᱷᱩᱴᱟᱹᱣ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱡᱟᱦᱳ, ᱱᱩᱠᱤᱱ ᱵᱟᱹᱵᱩ ᱛᱤᱠᱤᱱ ᱠᱤᱱ ᱢᱮᱱ ᱠᱮᱜᱼᱟ ᱱᱚᱝᱠᱟ ᱜᱮ ᱱᱚᱣᱟ ᱯᱨᱚᱰᱟᱠᱥᱚᱱ ᱵᱮᱥ ᱠᱟᱹᱢᱤ ᱦᱩᱭᱩᱜᱼᱟ ᱢᱮᱱᱛᱮ᱾ ᱛᱚ ᱚᱰᱤᱭᱮᱱᱥ ᱞᱟᱹᱜᱤᱫ ᱪᱮᱫ ᱞᱮᱠᱟ ᱟᱹᱵᱤᱱ ᱵᱤᱱ ᱵᱩᱡᱷᱟᱹᱣᱮᱫᱼᱟ? ᱵᱮᱥ ᱠᱚ ᱵᱷᱟᱹᱵᱤᱛ ᱢᱮᱱᱛᱮ ᱠᱚ ᱨᱟᱹᱥᱠᱟᱹᱜᱼᱟ ᱥᱮ ᱱᱚᱝᱠᱟ ᱠᱩᱥᱤ ᱠᱚ ᱵᱩᱡᱷᱟᱹᱣᱟ ᱥᱮ ᱵᱟᱝᱟ? ᱟᱨ ᱱᱚᱣᱟ ᱢᱟ ᱢᱮᱱᱟᱜ ᱜᱮᱭᱟ, ᱡᱟᱦᱟᱸ ᱠᱤ ᱟᱵᱚ ᱢᱮᱨᱤᱴ ᱵᱚ ᱧᱟᱢᱮᱫᱼᱟ, ᱰᱤᱢᱮᱨᱤᱴ ᱵᱚ ᱧᱟᱢᱮᱫᱼᱟ, ᱚᱨᱛᱷᱚ ᱠᱤ ᱢᱟᱱᱮ ᱵᱮᱥ ᱦᱚᱸ ᱛᱟᱦᱮᱸ ᱫᱟᱲᱮᱭᱟᱜᱼᱟ, ᱠᱷᱟᱨᱟᱯ ᱦᱚᱸ ᱛᱟᱦᱮᱸ ᱫᱟᱲᱮᱭᱟᱜᱼᱟ᱾ ᱟᱫᱚ ᱚᱱᱟ ᱫᱚ ᱚᱰᱤᱭᱮᱱᱥ ᱨᱮᱱᱟᱜ ᱢᱮᱫ ᱠᱟᱱᱟ ᱱᱟᱦᱟᱜ᱾ ᱟᱪᱪᱷᱟ, ᱟᱫᱚ ᱡᱚᱛᱚ ᱦᱚᱲ ᱫᱚ ᱡᱚᱛᱚ ᱡᱤᱱᱤᱥ ᱫᱚ ᱵᱟᱠᱚ ᱠᱩᱥᱤᱭᱟᱜᱼᱟ᱾ ᱦᱚᱸ, ᱦᱚᱸ᱾ ᱟᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ, ᱮᱱᱛᱮ ᱟᱞᱮ ᱫᱚᱞᱮ ᱪᱮᱥᱴᱟ ᱟᱠᱟᱫᱼᱟ ᱡᱮ ᱮᱢᱛᱤ ᱡᱚᱛᱚ ᱦᱚᱲ ᱞᱮ ᱠᱩᱥᱤ ᱦᱚᱪᱚ ᱠᱚᱣᱟ ᱞᱮᱠᱟ ᱞᱮ ᱵᱮᱱᱟᱣᱮᱫᱼᱟ ᱱᱟᱦᱟᱜ, ᱢᱟᱱᱮ ᱠᱷᱟᱨᱟᱯ ᱟᱞᱚ ᱠᱚ ᱵᱷᱟᱹᱵᱤ ᱞᱮᱠᱟ ᱞᱮ ᱵᱮᱱᱟᱣ, ᱢᱟᱱᱮ ᱚᱱᱠᱟ ᱫᱚ ᱵᱟᱞᱮ ᱵᱮᱱᱟᱣᱮᱫᱼᱟ ᱱᱟᱦᱟᱜ, ᱢᱟᱱᱮ ᱡᱚᱛᱚ ᱦᱚᱲ ᱨᱟᱹᱥᱠᱟᱹ ᱠᱷᱟᱹᱛᱤᱨ ᱜᱮᱞᱮ ᱵᱮᱱᱟᱣᱮᱫᱼᱟ᱾ ᱟᱨ ᱟᱞᱮ ᱫᱚᱞᱮ ᱟᱥᱟ ᱟᱠᱟᱫᱼᱟ ᱡᱮ ᱱᱚᱣᱟ ᱡᱤᱱᱤᱥ ᱟᱞᱮ ᱡᱟᱦᱟᱸ ᱞᱮ ᱵᱮᱱᱟᱣ ᱟᱠᱟᱫᱼᱟ, ᱟᱹᱰᱤ ᱵᱮᱥ ᱞᱮ ᱵᱮᱱᱟᱣ ᱟᱠᱟᱫᱼᱟ᱾ ᱟᱹᱰᱤ ᱟᱹᱰᱤ ᱥᱟᱨᱦᱟᱣ᱾ ᱨᱮᱠᱚᱨᱰᱤᱝ ᱢᱮ᱾ ଆଚ୍ଛା ଭାଇ, ଏଇ ଯୋଉ ଆଲବମ୍ ସୁଟିଂ ଚାଲିଛି, ଏଟା ମାନେ କେମିତି ଲାଗୁଛି? ମାନେ ଭଲ ହବ ବୋଲିକି ଆଶା କରିଛନ୍ତି ନା କେମିତି ମୁଁ ତ ଏଇ ପ୍ରଡକ୍ସନ୍ ସହିତ ପ୍ରଥମ କାମ କଲି, ଆଉ 2 ଦିନ ହେଲାଣି ସୁଟିଂ ଚାଲିଛି, ଭଲ ଲାଗିଲା। ଗୀତରେ କିଛି ନୂଆ ମସଲା ବି ଲାଗୁଛି। ଆଜ୍ଞା। ଆଶା କରୁଛି ଯେମିତିକା ଗୀତ ଏ ବର୍ଷ ୟୁଟ୍ୟୁବରେ ଭଲ ମାର୍କେଟ ନେବ। ଆଜ୍ଞା, ଯାହଉ, ବହୁତ ବହୁତ ଧନ୍ୟବାଦ। ଏବେ ପ୍ରଡ୍ୟୁସରଙ୍କ ପାଖକୁ ଯିବା ଯେ ଏଇ ଗୀତଟା କେମିତି ହେବ ବୋଲିକି ଆମର ସାନ୍ତାଳରେ କହିବେ ଟିକେ। ᱡᱟᱦᱳ, ᱱᱟᱣᱟ ᱠᱟᱹᱢᱤ ᱦᱚᱨᱟ ᱦᱩᱭᱩᱜ ᱠᱟᱱᱟ ᱞᱩᱜᱩᱵᱩᱨᱩ ᱯᱨᱚᱰᱟᱠᱥᱚᱱ ᱯᱟᱦᱴᱟ ᱠᱷᱚᱱᱟᱜ᱾ ᱛᱚ ᱱᱚᱣᱟ ᱨᱮ ᱠᱤᱱ ᱥᱮᱴᱮᱨ ᱟᱠᱟᱱ ᱠᱤᱱ ᱟᱞᱮ ᱞᱚᱵᱚ ᱠᱩᱢᱟᱨ ᱜᱚᱢᱠᱮ ᱛᱟᱹᱠᱤᱱ᱾ ᱴᱤᱵᱷᱤ ᱪᱮᱱᱮᱞ᱾ ᱱᱩᱠᱤᱱᱟᱜ ᱠᱟᱹᱢᱤ ᱡᱟᱦᱟᱸ ᱟᱹᱠᱤᱱ ᱠᱤᱱ ᱠᱟᱹᱢᱤ ᱠᱟᱱᱟ, ᱡᱟᱦᱳ, ᱟᱹᱰᱤ ᱱᱟᱯᱟᱭ ᱠᱟᱹᱢᱤ ᱦᱩᱭᱩᱜ ᱠᱟᱱᱟ᱾ ᱟᱨ ᱱᱚᱜᱼᱚᱭ ᱡᱟᱦᱟᱸ ᱠᱟᱹᱢᱤ ᱪᱟᱹᱞᱩ ᱠᱟᱱᱟ, ᱚᱱᱟ ᱦᱚᱸ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱥᱮᱨᱮᱧ ᱦᱟᱸᱜ ᱡᱟᱦᱟᱸᱭ ᱠᱤᱱ ᱚᱞ ᱟᱠᱟᱫᱼᱟ ᱨᱚᱵᱤᱱᱫᱨᱚᱱᱟᱛᱷ ᱥᱚᱨᱮᱱ ᱛᱟᱹᱠᱤᱱ, ᱟᱨ ᱟᱹᱠᱤᱱ ᱜᱮ ᱦᱟᱸᱜ ᱨᱟᱦᱟ ᱠᱤᱱ ᱮᱢ ᱟᱠᱟᱫᱼᱟ᱾ ᱡᱟᱦᱳ, ᱠᱟᱹᱢᱤ ᱢᱚᱴᱟᱢᱩᱴᱤ ᱟᱹᱰᱤ ᱱᱟᱯᱟᱭ ᱜᱮ ᱪᱟᱹᱞᱩ ᱟᱠᱟᱱᱟ ᱟᱨ ᱟᱹᱰᱤ ᱱᱟᱯᱟᱭ ᱜᱮ ᱵᱩᱡᱷᱟᱹᱜᱼᱟ ᱢᱮᱱᱛᱮ ᱦᱟᱸᱜ ᱟᱞᱮ ᱦᱚᱸ ᱟᱸᱥ ᱞᱮ ᱫᱚᱦᱚᱭᱮᱫᱼᱟ᱾ ᱟᱨ ᱟᱯᱮ ᱠᱚᱦᱚᱸ ᱡᱩᱫᱤ ᱱᱚᱣᱟ ᱠᱚ ᱧᱮᱞ ᱠᱟᱛᱮᱫ ᱡᱩᱫᱤ ᱠᱩᱥᱤ ᱯᱮ ᱟᱹᱭᱠᱟᱹᱣᱮᱫᱼᱟ ᱟᱨ ᱠᱩᱥᱤ ᱯᱮ ᱵᱩᱡᱷᱟᱹᱣᱮᱫᱼᱟ, ᱟᱞᱮ ᱠᱚᱦᱚᱸ ᱠᱤᱪᱷᱩ ᱵᱟᱲᱟᱭ ᱦᱚᱪᱚ ᱞᱮᱯᱮ ᱡᱮ ᱵᱟᱝᱟ ᱱᱚᱣᱟ ᱠᱩᱥᱤ ᱟᱞᱮ ᱦᱚᱸ ᱞᱮ ᱵᱮᱥ ᱵᱟᱲᱟᱭ ᱦᱩᱭ ᱠᱟᱱᱟ ᱢᱮᱱᱛᱮ᱾ ᱟᱪᱪᱷᱟ, ᱱᱩᱠᱤᱱ ᱜᱚᱢᱠᱮ ᱛᱟᱹᱠᱤᱱ ᱠᱟᱹᱴᱤᱡ ᱱᱟᱥᱮᱱᱟᱜ ᱵᱚᱱ ᱠᱩᱞᱤ ᱠᱤᱱᱟ᱾ ᱜᱚᱢᱠᱮ, ᱟᱹᱵᱤᱱ ᱢᱟᱥᱮ ᱞᱟᱹᱭ ᱵᱤᱱ, ᱱᱚᱣᱟ ᱡᱟᱦᱟᱸ ᱥᱩᱴᱤᱝ ᱪᱟᱹᱞᱩ ᱠᱟᱱᱟ, ᱵᱮᱥ ᱦᱩᱭᱩᱜ ᱞᱮᱠᱟ ᱵᱚᱱ ᱟᱥᱟ ᱟᱠᱟᱫ ᱥᱮ ᱪᱮᱫ ᱞᱮᱠᱟ ᱵᱤᱱ ᱢᱮᱱᱮᱫᱼᱟ? ᱟᱪᱪᱷᱟ, ᱱᱚᱣᱟ ᱥᱩᱴᱤᱝ ᱢᱟ ᱱᱟᱦᱟᱜ ᱦᱚᱞᱟ ᱠᱷᱚᱱ ᱪᱟᱹᱞᱩ ᱠᱟᱱᱟ, ᱟᱞᱟᱝ ᱠᱷᱚᱱ ᱜᱮ, ᱟᱹᱞᱤᱧ ᱦᱚᱸ ᱱᱚᱣᱟ ᱨᱮ ᱥᱮᱞᱮᱫ ᱢᱮᱱᱟᱜ ᱟᱠᱟᱫ ᱞᱤᱧᱟᱹ᱾ ᱟᱪᱪᱷᱟ᱾ ᱟᱨ ᱡᱟᱦᱳ, ᱡᱚᱛᱚ ᱱᱩᱠᱩ ᱜᱚᱢᱠᱮ ᱠᱚ ᱢᱮᱥᱟ ᱠᱟᱛᱮᱫ ᱛᱤᱱᱟᱹᱜ ᱠᱩᱨᱩᱢᱩᱴᱩ ᱛᱮ ᱱᱟᱦᱟᱜ ᱠᱟᱹᱢᱤ ᱦᱩᱭᱩᱜ ᱠᱟᱱᱟ᱾ ᱮᱴᱟᱜ ᱡᱚᱛᱚ ᱦᱚᱲ ᱟᱹᱰᱤ ᱜᱟᱱ ᱜᱮ ᱱᱚᱣᱟ ᱫᱤᱥᱚᱢ ᱨᱮᱢᱟ ᱠᱚ ᱵᱮᱱᱟᱣ ᱟᱠᱟᱫ ᱠᱚᱣᱟ, ᱟᱞᱵᱚᱢ ᱯᱷᱤᱞᱢ ᱤᱛᱭᱟᱫᱤ ᱠᱚ ᱵᱮᱱᱟᱣ ᱟᱠᱟᱫ᱾ ᱚᱱᱟ ᱨᱮᱱᱟᱜ ᱠᱟᱹᱴᱤᱡ ᱵᱷᱤᱱᱱᱚ ᱫᱷᱚᱨᱚᱱ ᱞᱮᱠᱟ ᱟᱠᱟᱨᱛᱮ ᱱᱚᱝᱠᱟ ᱢᱤᱫᱴᱟᱝ ᱱᱚᱣᱟ ᱮᱱᱮᱡ ᱵᱟᱝ ᱥᱮᱨᱮᱧ ᱧᱮᱞ ᱠᱟᱛᱮᱫ ᱠᱤᱪᱷᱩ ᱦᱚᱲ ᱠᱤᱪᱷᱩ ᱥᱮᱪᱮᱫ ᱠᱚ ᱧᱟᱢᱟ, ᱟᱨ ᱵᱟᱝᱠᱷᱟᱱ ᱢᱤᱫᱴᱟᱝ ᱟᱵᱚᱣᱟᱜ ᱢᱤᱫᱴᱟᱝ ᱱᱚᱝᱠᱟᱱᱟᱜ ᱯᱚᱨᱚᱢᱯᱚᱨᱟ ᱢᱮᱱᱟᱜ ᱛᱟᱵᱚᱱᱟ, ᱚᱱᱠᱟᱱᱟᱜ ᱟᱹᱰᱤ ᱜᱟᱱ ᱜᱟᱵᱟᱱ ᱠᱟᱛᱮᱫ ᱵᱮᱱᱟᱣ ᱦᱩᱭᱩᱜ ᱠᱟᱱᱟ᱾ ᱟᱨ ᱚᱱᱟ ᱧᱮᱞ ᱠᱟᱛᱮᱫ ᱥᱟᱱᱟᱢ ᱦᱚᱲ ᱠᱚ ᱨᱟᱹᱥᱠᱟᱹᱜᱼᱟ ᱢᱮᱱᱛᱮ ᱟᱹᱞᱤᱧ ᱯᱟᱦᱴᱟ ᱥᱮᱫ᱾